ᱪᱤᱴᱤᱝ᱾ ᱱᱳ ᱪᱤᱴᱤᱝ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱠᱟᱱᱟ 5 ᱛᱟᱹᱨᱤᱠᱷ᱾ ᱛᱚ ᱵᱟᱨ ᱫᱤᱱ ᱨᱮ ᱵᱟᱨᱭᱟ ᱵᱞᱚᱜ ᱤᱧ ᱟᱯᱞᱳᱰ ᱠᱮᱜᱼᱟ, ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱛᱟᱵᱚᱱ ᱯᱮ ᱠᱟᱹᱡ᱾ ᱤᱧ ᱦᱚᱸᱧ ᱪᱮᱥᱴᱟᱭ ᱫᱟ ᱠᱤ ᱨᱮᱜᱩᱞᱟᱨ ᱤᱧ ᱛᱟᱦᱮᱱ ᱢᱟ ᱱᱤᱛᱚᱜ ᱫᱚ᱾ ᱟᱨ ᱠᱨᱤᱠᱮᱴ ᱠᱷᱮᱞ ᱠᱷᱟᱹᱛᱤᱨ ᱛᱮ ᱟᱹᱰᱤ ᱜᱟᱱ ᱵᱞᱚᱜ ᱠᱚ ᱵᱟᱹᱧ ᱠᱚᱨᱟᱣᱮᱫ ᱛᱟᱦᱮᱱᱟ, ᱞᱮᱠᱤᱱ ᱤᱧ ᱢᱚᱱᱮᱭᱮᱫᱟ ᱠᱤ ᱠᱨᱤᱠᱮᱴ ᱠᱷᱮᱞ ᱫᱚᱧ ᱵᱟᱹᱜᱤᱭᱟ, ᱵᱟᱠᱷᱟᱱ ᱫᱚ ᱵᱞᱚᱜ ᱵᱟᱝ ᱦᱤᱡᱩᱜᱼᱟ, ᱥᱟᱹᱨᱤ ᱥᱟᱹᱨᱤᱧ ᱞᱟᱹᱭᱫᱟ᱾ ᱢᱚᱡᱟ ᱵᱟᱝ ᱵᱩᱡᱷᱟᱹᱜ ᱠᱟᱱᱟ᱾ ᱧᱮᱞ ᱠᱮ ᱪᱮᱫ ᱠᱚ ᱪᱟᱞᱟᱜ ᱠᱟᱱᱟ ᱚᱲᱟᱜ ᱥᱮᱫ ᱨᱮ, ᱧᱮᱞ ᱛᱟᱵᱚᱱ ᱯᱮ ᱟᱯᱮ ᱦᱚᱸ᱾ ᱪᱮᱫ ᱮᱢ ᱵᱮᱱᱟᱣ ᱫᱟ? ᱟᱹᱰᱤ ᱡᱳᱨᱮᱢ ᱠᱷᱩᱜ ᱦᱚᱪᱚ ᱠᱤᱫᱤᱧᱟ᱾ ᱱᱤᱛ ᱫᱚ ᱨᱟᱹᱜᱤ ᱠᱟᱱᱟ ᱛᱮᱦᱮᱧ ᱫᱚ᱾ ᱛᱮᱦᱮᱧ ᱫᱚ ᱥᱮᱛᱟᱜ ᱥᱮᱛᱟᱜ ᱟᱹᱞᱩ ᱵᱷᱟᱡᱟ ᱵᱮᱱᱟᱜ ᱠᱟᱱᱟ ᱟᱨ ᱵᱮᱱᱟᱣ ᱫᱟᱭ ᱢᱤᱥᱮᱥ ᱥᱤᱢᱟ, ᱫᱟ ᱯᱷᱩᱞᱟᱹᱣ ᱠᱩᱲᱤ, ᱢᱚᱪᱟ ᱯᱷᱩᱞᱟᱹᱣ ᱠᱩᱲᱤ᱾ ᱱᱤᱛᱚᱜ ᱵᱟᱦᱨᱮᱜᱚᱲᱟ ᱪᱟᱞᱟᱜ ᱨᱮᱭᱟᱜ ᱯᱞᱮᱱᱤᱝ ᱢᱮᱱᱟᱜᱼᱟ᱾ ᱯᱞᱮᱱᱤᱝ ᱫᱚ ᱡᱟᱦᱟᱸ CPU ᱟᱹᱰᱤ ᱫᱤᱱ ᱠᱷᱚᱱ ᱠᱷᱟᱨᱟᱯ ᱢᱮᱱᱟᱜ ᱛᱟᱦᱮᱱᱟ, ᱚᱱᱟ ᱥᱟᱨᱟᱣ ᱟᱹᱜᱩ ᱦᱩᱭᱩᱜᱼᱟ ᱢᱚᱱᱮ ᱵᱟᱲᱟ ᱦᱩᱭᱩᱜ ᱠᱟᱱ ᱛᱟᱦᱮᱱᱟ᱾ ᱟᱨ ᱟᱹᱛᱩ ᱨᱮᱱ ᱢᱤᱫᱴᱟᱝ ᱢᱟᱹᱭ ᱢᱮᱱᱟᱭᱟ, ᱛᱚ ᱩᱱᱤᱭᱟᱜ ᱠᱟᱹᱡ ᱠᱟᱹᱢᱤ ᱢᱮᱱᱟᱜᱼᱟ, ᱛᱚ ᱚᱱᱟ ᱠᱚ ᱞᱟᱹᱜᱤᱫ ᱜᱮ ᱪᱟᱞᱟᱣ ᱦᱩᱭᱩᱜ ᱠᱟᱱᱟ᱾ ᱛᱚ ᱟᱨ ᱜᱟᱯᱟ ᱫᱚ ᱟᱞᱮ ᱤᱰᱞᱤ ᱞᱮ ᱵᱮᱱᱟᱣ ᱞᱟᱹᱜᱤᱫ, ᱚᱱᱟ ᱯᱨᱳᱜᱨᱟᱢ ᱠᱷᱟᱹᱛᱤᱨ ᱛᱮ ᱪᱮᱫ ᱪᱮᱫ ᱠᱚ ᱞᱟᱹᱠᱛᱤ ᱢᱮᱱᱟᱜᱼᱟ, ᱪᱤᱠᱟᱹᱛᱮ ᱥᱟᱢᱵᱟᱨ ᱠᱚ ᱵᱮᱱᱟᱣ ᱞᱟᱹᱜᱤᱫ ᱛᱮ ᱢᱟ ᱟᱹᱰᱤᱜᱟᱱ ᱩᱛᱩ ᱠᱚ ᱫᱚᱨᱠᱟᱨᱚᱜᱼᱟ ᱦᱟᱸᱜ᱾ ᱪᱮᱫ ᱪᱮᱫ ᱩᱛᱩ ᱠᱚ ᱟᱹᱜᱩ ᱦᱩᱭᱩᱜᱼᱟ? ᱠᱚᱸᱦᱰᱟ ᱟᱫᱷᱟ ᱠᱤᱞᱳ ᱟᱹᱜᱩᱭ ᱢᱮ᱾ ᱠᱚᱸᱦᱰᱟ ᱟᱫᱷᱟ ᱠᱤᱞᱳ᱾ ᱟᱨ ᱟᱢ ᱥᱮ ᱡᱟᱦᱟᱸ ᱛᱤᱱᱟᱹᱜ ᱦᱟᱛᱟᱣ ᱨᱮᱭᱟᱜ ᱢᱮᱱᱟᱜᱼᱟ, ᱚᱱᱟ ᱦᱟᱸᱜ ᱢᱮᱥᱮᱡᱽ ᱜᱚᱫ ᱟᱹᱧ ᱢᱮ ᱦᱟᱸᱜ᱾ ᱟᱨ ᱦᱤᱱᱫᱤ ᱛᱮᱫᱚ ᱟᱞᱚᱢ ᱚᱞᱟ, ᱤᱝᱞᱤᱥ ᱛᱮ ᱚᱞ ᱢᱮ᱾ ᱟᱪᱪᱷᱟ, ᱟᱪᱪᱷᱟ᱾ ᱵᱟᱥ, ᱤᱱᱟᱹ ᱠᱚ ᱠᱟᱛᱷᱟ ᱜᱮ᱾ ᱜᱟᱯᱟ ᱤᱰᱞᱤ ᱞᱮ ᱵᱮᱱᱟᱣ ᱞᱟᱹᱜᱤᱫ ᱦᱟᱸᱜ, ᱟᱯᱮ ᱦᱚᱸ ᱧᱮᱞ ᱛᱟᱵᱚᱱ ᱯᱮ, ᱥᱮᱬᱟᱭ ᱛᱟᱵᱚᱱ ᱯᱮ, ᱟᱨ ᱦᱩᱭ ᱫᱟᱲᱮᱭᱟᱜ ᱠᱷᱟᱱ ᱟᱯᱮ ᱦᱚᱸ ᱢᱤᱫ ᱫᱷᱟᱣ ᱜᱟᱱ ᱵᱮᱱᱟᱣ ᱛᱟᱵᱚᱱ ᱯᱮ ᱦᱟᱸᱜ᱾ ᱛᱮᱦᱮᱧᱟᱜ ᱫᱟᱠᱟ ᱩᱛᱩ ᱫᱚ ᱱᱚᱝᱠᱟ, ᱱᱚᱛᱮ ᱨᱮ ᱫᱟᱜ ᱢᱟᱹᱰᱤ ᱢᱮᱱᱟᱜᱼᱟ, ᱱᱚᱛᱮ ᱨᱮ ᱟᱹᱞᱩ ᱵᱷᱟᱡᱟ ᱢᱮᱱᱟᱜᱼᱟ, ᱡᱚ ᱠᱤ ᱱᱤᱛᱚᱜ ᱜᱮ ᱛᱟᱡᱟ ᱛᱟᱡᱟ ᱵᱮᱱᱟᱣ ᱟᱠᱟᱱᱟ᱾ ᱟᱨ ᱱᱚᱣᱟ ᱠᱚ ᱡᱚᱢ ᱠᱟᱛᱮ ᱜᱮ ᱵᱟᱡᱟᱨ ᱪᱟᱞᱟᱣ ᱦᱩᱭᱩᱜᱼᱟ᱾ ᱵᱟᱲᱟᱭ ᱜᱮᱯᱮ ᱟᱵᱚ ᱥᱟᱱᱛᱟᱲ ᱫᱚ ᱥᱮᱛᱟᱜ ᱫᱚ ᱯᱮ ᱵᱮᱲᱟ ᱫᱟᱠᱟ ᱜᱮᱵᱚᱱ ᱡᱚᱢᱟ᱾ ᱥᱮ ᱫᱟᱜ ᱫᱩᱞ ᱜᱚᱫ ᱠᱟᱜ ᱢᱮ᱾ ᱫᱩᱞ ᱢᱮ, ᱫᱩᱞ ᱢᱮ᱾ ᱫᱚᱢᱮ ᱞᱚᱞᱚ ᱜᱮᱭᱟ᱾ ᱵᱟᱥᱠᱮ ᱫᱟᱠᱟ ᱨᱮ ᱫᱟᱜ ᱫᱩᱞ ᱞᱮᱠᱷᱟᱱ ᱫᱚ ᱥᱣᱟᱫ ᱫᱚ ᱞᱮᱠᱤᱱ ᱵᱟᱝ ᱵᱩᱡᱷᱟᱹᱜᱼᱟ ᱩᱱᱟᱹᱜ ᱫᱚ, ᱡᱟᱦᱟᱸ ᱞᱮᱠᱟ ᱱᱚᱨᱢᱟᱞᱤ ᱵᱩᱡᱷᱟᱹᱜᱼᱟ, ᱞᱮᱠᱤᱱ ᱩᱱᱟᱹᱜ ᱜᱮ ᱞᱚᱞᱚ ᱠᱷᱟᱹᱛᱤᱨ ᱜᱮ ᱫᱟᱜ ᱫᱩᱞᱟᱜ ᱦᱩᱭᱩᱜ ᱠᱟᱱᱟ᱾ ᱛᱚ ᱟᱵᱚ ᱡᱟᱦᱟᱸ ᱠᱟᱹᱢᱤ ᱞᱟᱹᱜᱤᱫ ᱵᱚᱱ ᱪᱟᱞᱟᱜ ᱠᱟᱱᱟ, ᱚᱱᱟ ᱫᱚ ᱱᱚᱛᱮ ᱨᱮ ᱢᱮᱱᱟᱜᱼᱟ᱾ ᱟᱹᱰᱤ ᱞᱟᱦᱟ ᱠᱷᱚᱱ ᱱᱚᱰᱮ ᱜᱮ ᱢᱮᱱᱟᱜᱼᱟ᱾ ᱢᱚᱱᱮ ᱦᱩᱭᱩᱜ ᱠᱟᱱᱟ ᱡᱮ ᱥᱮᱭᱟᱜ ᱠᱟᱱᱟ᱾ ᱢᱤᱫ ᱫᱷᱟᱣ ᱥᱟᱨᱟᱧ ᱮᱢ ᱞᱮᱫ ᱛᱟᱦᱮᱱᱟ, ᱞᱮᱠᱤᱱ ᱩᱱ ᱫᱚ ᱵᱟᱭ ᱥᱟᱨᱟᱣ ᱫᱟᱲᱮᱭᱟᱜᱼᱟ᱾ ᱞᱮᱠᱤ ᱵᱟᱭ ᱚᱱᱚᱜ ᱠᱟᱱ ᱜᱮᱭᱟ, ᱢᱟᱱᱮ ᱚᱱ ᱫᱚ ᱚᱱᱚᱜ ᱠᱟᱱ ᱛᱟᱦᱮᱱᱟ, ᱯᱷᱤᱨ ᱰᱤᱥᱯᱞᱮ ᱦᱟᱱᱛᱮ ᱵᱟᱭ ᱧᱮᱞᱚᱜ ᱠᱟᱱ ᱛᱟᱦᱮᱱᱟ᱾ ᱯᱨᱚᱵᱞᱮᱢ ᱚᱱᱟ ᱦᱩᱭ ᱠᱟᱱᱟ᱾ ᱛᱚ ᱱᱤᱭᱟᱹ ᱢᱟᱹᱦᱱᱟᱹ ᱨᱮ ᱢᱤᱫᱴᱟᱝ ᱟᱞᱟᱜᱽ ᱜᱮ ᱯᱞᱮᱱ ᱛᱟᱦᱮᱸ ᱠᱟᱱᱟ, ᱞᱮᱠᱤᱱ ᱯᱞᱮᱱ ᱵᱟᱝ ᱜᱟᱱ ᱞᱮᱱ ᱠᱷᱟᱹᱛᱤᱨ ᱛᱮ, ᱢᱟᱱᱮ ᱠᱤ ᱵᱟᱝ ᱥᱟᱠᱥᱮᱥ ᱞᱮᱱ ᱠᱷᱟᱹᱛᱤᱨ ᱛᱮᱧ ᱢᱚᱱᱮ ᱠᱮᱜᱼᱟ ᱠᱤ ᱱᱚᱣᱟᱴᱟᱜ ᱠᱟᱹᱢᱤ ᱨᱮᱦᱚᱸ ᱥᱟᱠᱥᱮᱥ ᱠᱟᱜ ᱦᱩᱭᱩᱜᱼᱟ᱾ ᱛᱚ ᱯᱷᱤᱨ ᱡᱩᱫᱤ ᱛᱮᱦᱮᱧ ᱠᱚ ᱢᱮᱱ ᱠᱷᱟᱱ ᱵᱷᱟᱹᱜᱤ ᱠᱟᱛᱷᱟ ᱠᱟᱱᱟ᱾ ᱛᱚ ᱦᱤᱡᱩᱜ ᱠᱟᱱ ᱴᱟᱭᱤᱢ ᱨᱮ ᱱᱚᱰᱮ ᱦᱚᱸ ᱮᱰᱤᱴᱤᱝ ᱦᱩᱭᱩᱜᱼᱟ᱾ ᱡᱩᱫᱤ ᱞᱮᱯᱴᱚᱯ ᱭᱟ ᱯᱷᱤᱨ ᱠᱚᱢᱯᱤᱭᱩᱴᱟᱨ ᱨᱮ ᱮᱰᱤᱴᱤᱝᱟ ᱥᱮ, ᱛᱚ ᱯᱷᱤᱨ ᱛᱚ ᱵᱷᱚᱭᱚᱝᱠᱚᱨ, ᱵᱷᱚᱭᱚᱝᱠᱚᱨ᱾ ᱯᱷᱳᱱ ᱨᱮᱫᱚ ᱞᱟᱹᱭ ᱦᱚᱸ ᱵᱟᱭ ᱫᱟᱲᱮᱭᱟᱜ ᱠᱟᱱᱟ᱾ ᱛᱚ ᱡᱚᱛᱚ ᱠᱷᱚᱱ ᱞᱟᱦᱟᱧ ᱫᱮᱠᱷᱟᱣ ᱞᱮᱫ ᱛᱟᱦᱮᱱᱟ ᱯᱨᱚᱫᱤᱯ ᱠᱚᱢᱯᱤᱭᱩᱴᱟᱨ ᱨᱮ, ᱢᱮᱱ ᱨᱳᱰ ᱵᱟᱦᱨᱟᱜᱚᱲᱟ, ᱞᱮᱠᱤᱱ ᱵᱟᱭ ᱥᱟᱨᱟᱣ ᱫᱟᱲᱮᱭᱟᱜ ᱛᱟᱦᱮᱱᱟ᱾ ᱛᱚ ᱱᱤᱛᱚᱜ ᱵᱷᱮᱜᱟᱨᱟᱜ ᱨᱤᱯᱮᱭᱟᱨ ᱥᱮᱱᱴᱟᱨ ᱨᱮᱧ ᱤᱫᱤᱭᱮᱫᱟ, ᱛᱟᱠᱤ ᱱᱚᱣᱟ ᱵᱷᱟᱹᱜᱤ ᱴᱷᱤᱠ ᱠᱚ ᱥᱟᱨᱟᱣ ᱢᱟ᱾ ᱟᱨ ᱵᱟᱫ ᱵᱟᱹᱠᱤᱭᱟᱜ ᱪᱮᱫ ᱠᱚ ᱦᱩᱭᱩᱜ ᱠᱟᱱᱟ ᱡᱚᱛᱚᱧ ᱞᱟᱹᱭ ᱤᱫᱤ ᱯᱮ ᱛᱟᱵᱚᱱᱟ ᱦᱟᱸᱜ᱾ ᱟᱯᱮ ᱛᱟᱦᱮᱱ ᱯᱮ, ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ᱾ ᱪᱮᱫ ᱠᱚᱧ ᱪᱤᱠᱟᱹᱭᱮᱫᱟ ᱡᱚᱛᱚ ᱯᱮ ᱵᱟᱲᱟᱭᱟ ᱦᱟᱸᱜ᱾ 3 hours later. Vlog is more important than cricket. ᱚᱱᱟ ᱠᱷᱟᱹᱛᱤᱨ ᱛᱮ ᱱᱤᱛᱚᱜ ᱠᱷᱚᱱ ᱠᱨᱤᱠᱮᱴ ᱠᱷᱮᱞ ᱫᱚ ᱵᱟᱹᱧ ᱪᱟᱞᱟᱜᱼᱟ, ᱡᱚᱵ ᱛᱟᱠ ᱤᱧ ᱢᱤᱫ ᱫᱤᱱ ᱨᱮᱭᱟᱜ ᱵᱷᱞᱚᱜ ᱵᱟᱹᱧ ᱵᱮᱱᱟᱣᱟ᱾ ᱤᱧ ᱜᱮ ᱞᱚᱠᱥᱢᱟᱱ ᱢᱟᱱᱰᱤ᱾ ᱱᱚᱛᱮ ᱨᱮ ᱥᱤᱜᱽᱱᱮᱪᱟᱨ᱾ ᱛᱟᱹᱨᱤᱠᱷ ᱠᱟᱱᱟ ᱛᱮᱦᱮᱧ 6 ᱛᱟᱹᱨᱤᱠᱷ ᱡᱩᱱ᱾ 5 ᱡᱩᱱ᱾ ᱛᱮᱦᱮᱧ ᱫᱚ 5᱾ ᱯᱚᱨᱭᱟᱵᱚᱨᱚᱱ ᱫᱤᱵᱚᱥ ᱠᱚ ᱦᱤᱲᱤᱧ ᱪᱟᱵᱟ ᱟᱠᱟᱫᱟ᱾ 5 ᱡᱩᱱ 2021᱾ ᱱᱚᱰᱮ ᱦᱚᱸ ᱰᱮᱴ ᱤᱧ ᱚᱞ ᱠᱟᱜ ᱠᱟᱱᱟ, 5th June 2021᱾ ᱱᱚᱣᱟ ᱠᱟᱱᱟ ᱤᱧᱟᱹᱜ ᱞᱤᱠᱷᱤᱛ᱾ ᱟᱨ ᱵᱷᱞᱚᱜ ᱵᱮᱥᱤ ᱤᱢᱯᱚᱨᱴᱮᱱᱴ ᱤᱧ ᱢᱚᱱᱮᱭᱟ ᱱᱤᱛᱚᱜ ᱫᱚ, ᱪᱤᱠᱟᱹᱛᱮ ᱠᱤ ᱠᱚᱱᱴᱮᱱᱴ ᱫᱚᱨᱠᱟᱨᱚᱜ ᱠᱟᱱᱟ ᱟᱯᱮ ᱠᱚ ᱞᱟᱹᱜᱤᱫ ᱛᱮ, ᱟᱨ ᱯᱩᱭᱥᱟᱹ ᱦᱚᱸ ᱠᱟᱢᱟᱣ ᱦᱩᱭᱩᱜᱼᱟ᱾ ᱵᱟᱝ ᱜᱮ, ᱪᱤᱠᱟᱹᱛᱮ ᱟᱹᱰᱤ ᱦᱚᱲ ᱯᱮ ᱠᱚᱢᱮᱱᱴ ᱮᱫᱟ ᱠᱤ ᱰᱮᱞᱤ ᱵᱷᱞᱚᱜ ᱟᱲᱟᱜ ᱢᱮ, ᱟᱨ ᱚᱱᱟ ᱞᱟᱹᱜᱤᱫ ᱛᱮᱫᱚ ᱴᱟᱭᱤᱢ ᱵᱮᱥᱤ ᱫᱷᱟᱨᱟ ᱮᱢ ᱦᱩᱭᱩᱜᱼᱟ᱾ ᱟᱨ ᱠᱨᱤᱠᱮᱴ ᱠᱷᱮᱞ ᱠᱷᱟᱹᱛᱤᱨ ᱛᱮ ᱤᱧᱟᱹᱜ ᱵᱷᱞᱚᱜ ᱵᱮᱥᱤ ᱵᱟᱝ ᱵᱮᱱᱟᱜ ᱛᱟᱦᱮᱱᱟ᱾ ᱛᱚ ᱚᱱᱟ ᱛᱮᱧ ᱢᱚᱱᱮᱭᱟ ᱠᱤ ᱠᱨᱤᱠᱮᱴ ᱫᱚ ᱵᱮᱥᱤ ᱤᱢᱯᱚᱨᱴᱮᱱᱴ ᱵᱟᱹᱧ ᱢᱚᱱᱮᱭᱟ, ᱡᱟᱦᱟᱸ ᱛᱤᱱᱟᱹᱜ ᱵᱷᱞᱚᱜ ᱤᱧ ᱢᱚᱱᱮᱭᱟ᱾ ᱪᱤᱠᱟᱹᱛᱮ ᱱᱚᱰᱮ 40,000 ᱯᱷᱮᱢᱤᱞᱤ ᱵᱚᱱ ᱦᱩᱭ ᱠᱟᱱᱟ, ᱟᱨ 40,000 ᱮᱥᱮ ᱛᱮᱫᱚ ᱵᱟᱠᱚ ᱥᱟᱵᱥᱠᱨᱟᱭᱤᱵ ᱟᱠᱟᱫᱼᱟ, ᱵᱷᱟᱞᱮ ᱧᱮᱞ ᱞᱟᱹᱜᱤᱫ ᱜᱮ᱾ ᱛᱚ ᱚᱱᱟ ᱠᱷᱟᱹᱛᱤᱨ ᱛᱮᱜᱮ᱾ ᱟᱨ ᱢᱟᱨᱠᱮᱴ ᱪᱟᱞᱟᱣ ᱠᱟᱛᱮ ᱛᱮᱦᱮᱧ ᱪᱮᱫ ᱠᱚᱧ ᱦᱟᱛᱟᱣ ᱠᱟᱜ ᱫᱮᱠᱷᱟᱣ ᱟᱯᱮ ᱠᱟᱱ ᱛᱟᱵᱚᱱᱟ᱾ ᱦᱤᱡᱩᱜ ᱯᱮ᱾ ᱛᱟᱦᱮᱸ ᱠᱟᱱ ᱛᱟᱦᱮᱱᱟ, ᱚᱠᱚᱭ ᱪᱚᱠᱚ ᱤᱫᱤ ᱠᱮᱫ ᱛᱟᱦᱮᱸ, ᱦᱤᱡᱩᱜ ᱯᱮ᱾ ᱯᱷᱨᱤᱡᱽ ᱨᱮ᱾ ᱢᱟᱱᱮ ᱵᱟᱡᱟᱨ ᱪᱟᱞᱟᱣ ᱠᱟᱛᱮ ᱠᱟᱛᱷᱟᱴᱟᱜ ᱚᱱᱠᱟᱭᱮᱱᱟ ᱠᱤ ᱵᱷᱤᱲ ᱵᱷᱟᱲ ᱜᱮ ᱛᱟᱦᱮᱸ ᱠᱟᱱᱟ, ᱯᱞᱟᱥ ᱡᱟᱦᱟᱸ CPU ᱥᱟᱨᱟᱣ ᱞᱤᱧ ᱤᱫᱤ ᱞᱮᱫ ᱛᱟᱦᱮᱱᱟ, ᱚᱱᱟ ᱦᱚᱸ ᱫᱚᱠᱟᱱ ᱵᱚᱱᱫᱚ ᱜᱮ ᱛᱟᱦᱮᱸ ᱠᱟᱱᱟ᱾ ᱛᱚ ᱢᱩᱰ ᱚᱯᱷ ᱮᱱ ᱛᱤᱧᱟ᱾ ᱥᱚᱵᱽᱡᱤ ᱫᱚᱠᱟᱱᱤᱧ ᱪᱟᱞᱟᱣ ᱞᱮᱱ ᱛᱟᱦᱮᱱᱟ, ᱟᱹᱰᱤ ᱠᱚᱢ ᱥᱚᱵᱽᱡᱤ ᱧᱟᱢ ᱞᱮᱜᱼᱟ, ᱡᱟᱦᱟᱸ ᱠᱚ ᱦᱟᱛᱟᱣ ᱥᱟᱱᱟᱧ ᱠᱟᱱ ᱛᱟᱦᱮᱱᱟ, ᱚᱱᱟ ᱜᱮ ᱵᱟᱹᱧ ᱧᱟᱢ ᱞᱮᱜᱼᱟ᱾ ᱛᱚ ᱠᱤᱪᱷᱩ ᱜᱷᱟᱹᱲᱤᱡ ᱧᱟᱢ ᱟᱠᱟᱫ᱾ ᱱᱚᱛᱮ ᱨᱮ ᱠᱚᱸᱦᱰᱟ ᱢᱮᱱᱟᱜᱼᱟ, ᱡᱚ ᱠᱤ ᱟᱞᱮ ᱥᱟᱢᱵᱟᱨ ᱵᱮᱱᱟᱣ ᱞᱟᱹᱜᱤᱫ ᱟᱞᱮ ᱦᱟᱸᱜ᱾ ᱟᱨ ᱢᱩᱱᱜᱟᱹ ᱠᱷᱟᱲᱟ, ᱢᱩᱱᱜᱟᱹ ᱠᱷᱟᱲᱟ ᱦᱟᱛᱟᱣ ᱱᱩᱱᱟᱹᱜ ᱢᱩᱥᱠᱤᱞ ᱵᱩᱡᱷᱟᱹᱣ ᱮᱱᱟ, ᱪᱤᱠᱟᱹᱛᱮ ᱦᱟᱨᱮᱠ ᱡᱟᱭᱜᱟᱧ ᱯᱟᱸᱡᱟ ᱠᱮᱜᱼᱟ, ᱵᱟᱹᱧ ᱧᱟᱢ ᱞᱮᱜᱼᱟ, ᱠᱷᱟᱹᱞᱤ ᱵᱟᱨᱭᱟ ᱫᱚᱠᱟᱱ ᱨᱮ ᱛᱟᱦᱮᱸ ᱠᱟᱱᱟ, ᱟᱨ ᱵᱟᱱᱟᱨ ᱨᱮ ᱥᱮᱢ ᱠᱮᱴᱮᱜᱚᱨᱤ ᱱᱤᱝᱠᱟᱹᱱᱟᱜ ᱜᱮ ᱛᱟᱦᱮᱸ ᱠᱟᱱᱟ᱾ ᱛᱚ ᱢᱚᱡᱽᱵᱩᱨᱟᱱ ᱛᱮ ᱦᱟᱛᱟᱣ ᱦᱩᱭᱮᱱ ᱛᱤᱧᱟ ᱴᱟᱢᱟᱴᱟᱨ᱾ ᱟᱨ ᱟᱹᱰᱤ ᱠᱚᱢ ᱥᱟᱢᱟᱱ ᱜᱤᱧ ᱦᱟᱛᱟᱣ ᱞᱮᱫ ᱛᱟᱦᱮᱱᱟ, CPU ᱦᱚᱸ ᱮᱢᱱᱤ ᱜᱤᱧ ᱟᱹᱜᱩ ᱜᱤᱰᱤ ᱠᱟᱜᱼᱟ᱾ ᱛᱚ ᱱᱤᱛᱚᱜ ᱛᱩᱯᱩ ᱵᱟᱲᱟ ᱦᱩᱭ ᱞᱮᱱ ᱜᱮ, ᱤᱱᱟᱹ ᱯᱚᱨᱮ ᱧᱮᱞ ᱜᱮ ᱪᱮᱫ ᱠᱚᱧ ᱪᱤᱠᱟᱹᱭᱮᱫᱟ᱾ ᱟᱯᱮ ᱠᱚ ᱛᱟᱦᱮᱸ ᱦᱟᱛᱟᱲᱚᱜ ᱯᱮ ᱱᱚᱰᱮ ᱜᱮ ᱢᱤᱫ ᱜᱷᱟᱹᱲᱤᱡ, ᱤᱧ ᱛᱩᱯᱩ ᱠᱟᱛᱮ ᱦᱤᱡᱩᱜ ᱠᱟᱱᱟ ᱟᱹᱰᱤ ᱞᱚᱜᱚᱱ ᱜᱮ᱾ ᱛᱚ ᱱᱤᱛᱚᱜ ᱤᱧ ᱟᱨ ᱥᱤᱢᱟ ᱱᱚᱛᱮ ᱨᱮ ᱢᱮᱱᱟᱜ ᱞᱤᱧᱟ᱾ ᱛᱚ ᱵᱟᱱᱟ ᱦᱚᱲ ᱟᱹᱞᱤᱧ ᱛᱮᱦᱮᱧᱟᱜ ᱢᱤᱫᱴᱟᱝ ᱡᱤᱱᱤᱥ ᱞᱤᱧ ᱢᱚᱱᱮ ᱠᱮᱜᱼᱟ ᱠᱤ ᱪᱚᱞᱚ ᱥᱮ ᱢᱤᱫ ᱫᱷᱟᱣ ᱠᱚᱢᱯᱤᱴᱤᱥᱚᱱ ᱞᱟᱝ ᱫᱚᱦᱚᱭᱟ, ᱫᱟᱠᱟ ᱡᱚᱢ ᱠᱚᱢᱯᱤᱴᱤᱥᱚᱱ᱾ ᱛᱚ ᱵᱟᱱᱟ ᱦᱚᱲ ᱞᱤᱧ ᱛᱩᱯᱩ ᱯᱟᱨᱪᱟ ᱟᱠᱟᱱᱟ᱾ ᱛᱚ ᱥᱚᱢᱟᱱ ᱜᱮᱭᱟ, ᱫᱟᱠᱟ ᱥᱚᱢᱟᱱ ᱜᱮᱭᱟ ᱥᱮ? ᱫᱟᱠᱟ ᱥᱚᱢᱟᱱ ᱜᱮᱭᱟ, ᱠᱷᱟᱹᱞᱤ ᱩᱛᱩ ᱨᱮ ᱰᱤᱯᱷᱟᱨᱮᱱᱴ ᱢᱮᱱᱟᱜᱼᱟ᱾ ᱟᱨ ᱱᱩᱭᱟᱜ ᱠᱟᱱᱟ ᱢᱩᱱᱜᱟᱹ ᱟᱲᱟᱜ ᱟᱨ ᱤᱧᱟᱹᱜ ᱠᱟᱱᱟ ᱟᱹᱞᱩ᱾ ᱪᱤᱠᱟᱹᱛᱮ ᱤᱧ ᱫᱚ ᱟᱲᱟᱜ ᱵᱮᱥᱤ ᱵᱟᱹᱧ ᱡᱚᱢᱟ, ᱛᱚ ᱞᱤᱧ ᱢᱚᱱᱮ ᱠᱮᱜᱼᱟ ᱠᱤ ᱡᱚᱛᱚ ᱠᱷᱚᱱ ᱞᱟᱦᱟ ᱚᱠᱚᱭ ᱫᱟᱠᱟ ᱞᱟᱝ ᱡᱚᱢ ᱦᱩᱭᱟ᱾ ᱛᱚ ᱥᱴᱟᱨᱴ᱾ ᱧᱮᱞ ᱢᱮ, ᱠᱷᱟᱹᱞᱤ ᱦᱩᱭ ᱫᱚᱨᱠᱟᱨ᱾ ᱪᱚᱞᱚ, ᱦᱮᱸ, ᱦᱟᱯᱮ, ᱦᱟᱯᱮ, ᱦᱟᱯᱮ᱾ ᱴᱟᱭᱢᱤᱝ, ᱴᱟᱭᱢᱤᱝ ᱠᱮ ᱥᱟᱛᱷ ᱦᱮ, ᱴᱟᱭᱢᱤᱝ ᱱᱚᱛᱮ ᱨᱮ ᱠᱟᱣᱩᱱᱴᱚᱜᱼᱟ᱾ ᱦᱟᱯᱮ, ᱦᱟᱯᱮ, ᱟᱞᱚᱢ ᱥᱴᱟᱨᱴ, ᱟᱞᱚᱢ ᱥᱴᱟᱨᱴ᱾ ᱛᱤᱱᱟᱹᱜ ᱢᱤᱱᱤᱴ ᱨᱮ, ᱛᱤᱱᱟᱹᱜ ᱥᱮᱠᱮᱱᱰ ᱨᱮ ᱫᱟᱠᱟ ᱡᱚᱢ ᱦᱩᱭᱩᱜ ᱠᱟᱱᱟ? 0-0 ᱜᱮᱭᱟ᱾ ᱥᱴᱟᱨᱴ ᱞᱮᱜᱮ ᱞᱟᱝ, ᱦᱮᱸ? ᱥᱴᱟᱨᱴ᱾ ᱚᱱᱟ ᱦᱚᱸ ᱡᱚᱢ ᱪᱟᱵᱟ ᱢᱮ᱾ ᱩᱛᱩ ᱵᱟᱹᱱᱩᱜ ᱫᱚ᱾ 4 ᱢᱤᱱᱤᱴ 29 ᱥᱮᱠᱮᱱᱰ ᱨᱮ ᱤᱧ ᱡᱚᱢ ᱦᱩᱭ ᱠᱮᱫ᱾ ᱤᱧ ᱞᱟᱦᱟ ᱨᱤᱧ ᱡᱚᱢ ᱦᱩᱭ ᱠᱟᱜᱼᱟ᱾ ᱫᱟᱠᱟ ᱢᱮᱱᱟᱜ ᱜᱮᱛᱟᱢᱟ᱾ ᱧᱮᱞ ᱢᱮ, ᱱᱚᱣᱟ ᱫᱚ ᱩᱛᱩ ᱵᱟᱝ ᱛᱟᱦᱮᱸ ᱠᱟᱱᱟ, ᱛᱚ ᱠᱟᱹᱡ ᱛᱟᱞᱟᱝ ᱫᱟᱠᱟ ᱥᱟᱨᱮᱡ ᱠᱟᱱᱟ᱾ ᱤᱧᱟᱹᱜ ᱫᱚ ᱵᱟᱹᱧ ᱡᱚᱢᱟ᱾ ᱪᱤᱴᱤᱝ᱾ ᱱᱳ ᱪᱤᱴᱤᱝ᱾ ᱫᱟᱲᱮᱭᱮᱱᱟᱹᱧ᱾ ᱟᱨ ᱱᱩᱭᱟᱜ ᱫᱚ ᱫᱟᱠᱟ ᱢᱮᱱᱟᱜ ᱜᱮᱭᱟ᱾ ᱭᱟ, ᱠᱟᱹᱡ ᱛᱟᱞᱟᱝ ᱢᱮᱱᱟᱜᱼᱟ᱾ ᱤᱧ ᱫᱟᱲᱮᱭᱮᱱᱟᱹᱧ, ᱤᱧ ᱫᱚ ᱞᱟᱦᱟ ᱨᱤᱧ ᱡᱚᱢ ᱦᱚᱴᱚ ᱠᱟᱱᱟ᱾ And the winner is Lakshman ᱢᱟᱱᱰᱤ᱾ ᱟᱨ ᱪᱮᱫ ᱦᱚᱸ ᱵᱟᱝ ᱜᱮ᱾ ᱛᱮᱦᱮᱧ ᱪᱤᱠᱟᱹᱛᱮᱢ ᱯᱷᱟᱥᱴ ᱜᱚᱫ ᱮᱱᱟ? ᱮᱢᱱᱤ ᱴᱟᱭᱤᱢ ᱨᱮ ᱢᱟ ᱛᱚ ᱤᱧ ᱜᱤᱧ ᱠᱚᱢᱯᱤᱴᱤᱥᱚᱱ ᱨᱮᱫᱚ ᱡᱚᱛᱚ ᱠᱷᱚᱱ ᱞᱟᱦᱟ ᱨᱮ ᱛᱟᱦᱮᱸ ᱫᱚᱨᱠᱟᱨ, ᱵᱩᱡᱷᱟᱹᱣ ᱠᱮᱫᱟᱢ? ᱱᱚᱨᱢᱟᱞ ᱫᱤᱱ ᱨᱮᱫᱚ ᱛᱟᱦᱮᱱ ᱨᱮᱦᱚᱸ ᱠᱳᱱᱳ ᱯᱨᱚᱵᱞᱮᱢ ᱵᱟᱹᱱᱩᱜᱼᱟ᱾ ᱛᱚ ᱦᱚᱞᱟ ᱡᱟᱦᱟᱸ ᱯᱷᱮᱱ ᱟᱹᱜᱩ ᱦᱩᱭᱱᱟ, ᱚᱱᱟ ᱤᱧ ᱵᱚᱰᱚᱣᱟᱜ ᱨᱩᱢ ᱨᱮ ᱯᱷᱤᱴᱤᱝ ᱦᱩᱭᱩᱜᱼᱟ᱾ ᱛᱚ ᱟᱨ ᱢᱤᱫᱴᱟᱝ ᱠᱟᱛᱷᱟ, ᱡᱟᱦᱟᱸ ᱢᱟᱨᱥᱟᱞ ᱯᱷᱳᱴᱳ ᱵᱷᱮᱡᱟ ᱨᱮ ᱞᱟᱹᱭᱮᱫ ᱛᱟᱦᱮᱱᱟ, ᱚᱱᱟ ᱯᱷᱳᱴᱳ ᱫᱚ ᱵᱷᱮᱡᱟ ᱟᱠᱟᱫᱤᱧᱟ᱾ ᱛᱚ ᱡᱟᱦᱟᱸᱭ ᱠᱚ ᱤᱱᱥᱴᱟᱜᱨᱟᱢ ᱨᱮ ᱵᱟᱯᱮ ᱯᱷᱚᱞᱳᱧ ᱠᱟᱱᱟ, ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱯᱷᱚᱞᱳ ᱫᱟᱲᱮᱭᱟᱹᱧ ᱛᱟᱵᱚᱱ ᱯᱮ, ᱪᱤᱠᱟᱹᱛᱮ ᱡᱟᱦᱟᱸ ᱛᱤᱥ ᱠᱚᱨᱮ ᱯᱷᱳᱴᱳ ᱠᱚᱧ ᱟᱯᱞᱳᱰ ᱵᱟᱲᱟᱭ ᱜᱮᱭᱟ᱾ ᱟᱨ ᱢᱟᱨᱥᱟᱞ, ᱟᱹᱰᱤ ᱟᱹᱰᱤ ᱥᱟᱨᱦᱟᱣ ᱜᱮ᱾ ᱮᱠᱪᱩᱭᱮᱞᱤ ᱱᱚᱣᱟ ᱯᱷᱳᱴᱳ ᱫᱚ ᱟᱥᱤᱛ ᱴᱷᱮᱱ ᱛᱟᱦᱮᱸ ᱠᱟᱱ ᱛᱟᱦᱮᱱᱟ, ᱟᱡᱤᱡ ᱡᱚᱴᱟᱣ, ᱤᱧᱤᱡ ᱦᱚᱸ ᱡᱚᱴᱟᱣ ᱠᱟᱱ ᱜᱮᱭᱟ᱾ ᱛᱚ ᱟᱭᱢᱟ ᱟᱭᱢᱟ ᱥᱟᱨᱦᱟᱣ ᱵᱟᱱᱟ ᱦᱚᱲ ᱜᱮ᱾ ᱢᱤᱫᱴᱟᱝ ᱚᱸᱰᱮ ᱪᱮᱬᱮ ᱢᱮᱱᱟᱭᱟ, ᱡᱮ ᱠᱤ ᱡᱚᱢ ᱮᱫᱟᱭ᱾ ᱥᱩᱨ ᱠᱷᱚᱱᱮᱢ ᱛᱩᱞᱟᱹᱣᱟ ᱛᱚᱵᱮ ᱛᱚ ᱧᱮᱞ ᱧᱟᱢᱟ ᱩᱞ᱾ ᱩᱱᱤ ᱧᱮᱞᱚᱜ ᱠᱟᱱᱟ, ᱩᱱᱤ ᱧᱮᱞᱚᱜ ᱠᱟᱱᱟ, ᱩᱱᱤ ᱩᱰᱟᱹᱜ ᱠᱟᱱᱟ᱾ ᱫᱩ, ᱪᱟᱞᱟᱜ ᱢᱮ, ᱫᱩ, ᱥᱩᱫᱷᱩ ᱩᱞ ᱛᱤᱭᱳᱜ ᱢᱮ ᱫᱩ᱾ ᱟᱨ ᱛᱚ ᱯᱷᱤᱨ? ᱟᱞᱮ ᱱᱚᱛᱮ ᱥᱮᱫ ᱱᱤᱛᱚᱜ ᱯᱩᱨᱟᱹ ᱦᱩᱰᱩᱨ ᱮᱫᱟ ᱦᱟᱞᱠᱟ ᱦᱟᱞᱠᱟ, ᱞᱮᱠᱤᱱ ᱩᱱᱟᱹᱜ ᱟᱸᱴ ᱫᱚ ᱵᱟᱭ ᱵᱤᱡᱽᱞᱤᱭᱮᱫᱟ, ᱚᱱᱟ ᱠᱷᱟᱹᱛᱤᱨ ᱛᱮ ᱯᱷᱳᱱ ᱠᱚ ᱵᱟᱹᱧ ᱚᱯᱷ ᱟᱠᱟᱫᱼᱟ᱾ ᱫᱟᱜ ᱦᱤᱡᱩᱜ ᱫᱚ ᱩᱱᱟᱹᱜ ᱟᱥᱟ ᱵᱟᱝ ᱵᱩᱡᱷᱟᱹᱜ ᱠᱟᱱᱟ ᱠᱤ ᱫᱟᱜ ᱦᱤᱡᱩᱜᱼᱟ ᱢᱮᱱᱛᱮ᱾ ᱫᱟᱨᱮ ᱛᱮ ᱮᱥᱮᱫ ᱮᱱᱟ᱾ ᱪᱮᱫ ᱞᱮᱠᱟ ᱡᱚᱢ ᱟᱠᱟᱫ ᱩᱱᱤ ᱪᱮᱬᱮ, ᱦᱟᱯᱮ ᱥᱮ᱾ ᱭᱟ, ᱢᱤᱫ ᱫᱤᱱ ᱛᱮᱜᱮ ᱩᱱᱟᱹᱜ ᱰᱷᱮᱨ ᱡᱚᱢ ᱠᱮᱫᱟ ᱥᱮ ᱪᱮᱫ? ᱱᱚᱣᱟ ᱫᱟᱨᱮ ᱨᱮ ᱟᱹᱰᱤ ᱠᱚᱢ ᱜᱮ ᱩᱞ ᱡᱚᱜ ᱛᱟᱞᱮᱭᱟ, ᱪᱤᱠᱟᱹᱛᱮ ᱱᱚᱣᱟ ᱫᱟᱨᱮ ᱫᱚ ᱦᱩᱰᱤᱧ ᱦᱩᱰᱤᱧ ᱜᱮᱭᱟ᱾ ᱢᱟᱱᱮ ᱜᱤᱫᱽᱨᱟᱹ ᱠᱷᱚᱱ ᱥᱮ ᱫᱟᱨᱮ ᱜᱮ ᱵᱟᱹᱧ ᱫᱮᱡ ᱟᱠᱟᱱᱟ, ᱢᱮᱱ ᱠᱟᱛᱷᱟ ᱚᱱᱟ ᱠᱟᱛᱮ ᱦᱚᱸ ᱫᱟᱨᱮ ᱫᱮᱡ ᱜᱮ ᱵᱟᱹᱧ ᱥᱮᱬᱟ ᱫᱟᱲᱮᱭᱟᱜᱼᱟ᱾ ᱢᱟᱱᱮ ᱜᱤᱫᱽᱨᱟᱹ ᱫᱚ ᱦᱳᱥᱴᱮᱞ ᱠᱚᱨᱮ ᱛᱟᱦᱮᱸ ᱞᱮᱱᱟ ᱥᱮ, ᱚᱱᱟ ᱠᱷᱟᱹᱛᱤᱨ ᱜᱮ᱾ ᱟᱨ ᱱᱚᱝᱠᱟ ᱩᱞ ᱚᱵᱚᱥᱛᱟ ᱧᱮᱞ ᱯᱮ, ᱩᱞ ᱨᱮᱭᱟᱜ ᱚᱵᱚᱥᱛᱟ ᱧᱮᱞ ᱯᱮ᱾ ᱩᱱᱠᱩ ᱦᱟᱲᱟᱢ ᱦᱚᱲᱟᱜ ᱩᱵ ᱠᱚ ᱵᱟᱝ ᱛᱟᱦᱮᱱᱟ? ᱯᱟᱺᱰᱩ᱾ ᱯᱟᱺᱰᱩ, ᱯᱩᱨᱟᱹᱯᱩᱨᱤ ᱚᱱᱠᱟ ᱜᱮ ᱧᱮᱞᱚᱜ ᱠᱟᱱᱟ᱾ ᱪᱮᱞᱟ ᱢᱚᱝᱜᱚᱞ, ᱱᱚᱰᱮ ᱢᱤᱫᱴᱟᱝ ᱵᱚᱭᱦᱟ ᱦᱚᱲ ᱢᱮᱱᱟᱭᱟ, ᱡᱚ ᱠᱤ ᱟᱹᱰᱤ ᱢᱟᱨᱟᱝ ᱯᱷᱮᱱ ᱠᱟᱱᱟᱭ᱾ ᱤᱧ ᱡᱟᱦᱟᱸ ᱛᱤ ᱨᱮᱜᱮ ᱵᱷᱤᱰᱤᱭᱳ ᱟᱯᱞᱳᱰᱟ, ᱩᱱᱜᱮ ᱥᱚᱸᱜᱮ ᱥᱚᱸᱜᱮ ᱜᱮ ᱧᱮᱞ ᱛᱤᱧᱟ᱾ ᱟᱨ ᱦᱮᱡ ᱠᱟᱛᱮ ᱢᱤᱛᱟᱹᱧᱟᱭ ᱠᱤ, "ᱮ, ᱦᱟᱱᱟᱴᱟᱜ ᱵᱷᱤᱰᱤᱭᱳ ᱟᱲᱟᱜ ᱠᱟᱜᱼᱟ ᱥᱮ?" ᱢᱤᱛᱟᱹᱧᱟᱭ, "ᱦᱳᱭ᱾" ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱴᱷᱤᱠ ᱜᱮᱭᱟ, ᱛᱚ ᱯᱷᱤᱨ ᱚᱥᱩᱵᱤᱫᱷᱟ ᱡᱚᱨᱚᱭ ᱫᱚ᱾ ᱜᱟᱹᱰᱤ ᱫᱚ? ᱵᱚᱱᱫᱚᱭ ᱢᱮ ᱦᱟᱱᱟᱴᱟᱜ, ᱭᱟ, ᱦᱟᱱᱟ ᱵᱚᱱᱫᱚᱭ ᱢᱮ, ᱵᱟᱝ ᱟᱸᱡᱚᱢᱚᱜ ᱵᱷᱟᱹᱜᱤ ᱴᱷᱤᱠ᱾ ᱦᱮᱸ? ᱵᱚᱱᱫᱚᱭ ᱢᱮ᱾